ᱟᱹᱛᱩ ᱛᱟᱹᱞᱤᱧ ᱥᱚᱱᱟᱡᱩᱲᱤ᱾ ᱧᱩᱛᱩᱢ ᱛᱟᱵᱤᱱ ᱫᱚ? ᱠᱷᱩᱫᱤᱨᱟᱢ ᱢᱟᱨᱰᱤ᱾ ᱛᱮᱦᱮᱧ ᱪᱮᱫ ᱪᱮᱠᱟ ᱱᱚᱰᱮ ᱵᱤᱱ ᱦᱮᱡ ᱟᱠᱟᱱᱟ ᱚᱱᱛᱮ? ᱱᱚᱰᱮ ᱫᱚ ᱟᱨ ᱮᱠᱴᱟ ᱚᱲᱟᱜ ᱠᱚ ᱛᱟᱹᱞᱤᱧ ᱨᱟᱹᱯᱩᱫ ᱪᱟᱵᱟ ᱟᱠᱟᱱᱟ᱾ ᱚᱱᱠᱟ ᱚᱱᱟ ᱠᱷᱟᱹᱛᱤᱨ ᱫᱟᱹᱵᱤ ᱞᱟᱹᱜᱤᱫ ᱞᱤᱧ ᱦᱮᱡ ᱟᱠᱟᱱᱟ᱾ ᱪᱮᱫ ᱦᱚᱸ ᱠᱷᱮᱛᱤ ᱯᱩᱨᱚᱱ ᱵᱟᱹᱞᱤᱧ ᱧᱟᱢ ᱟᱠᱟᱫ᱾ ᱥᱚᱨᱠᱟᱨ ᱢᱟᱭ ᱞᱟᱹᱭᱮᱫᱼᱟ ᱡᱚᱛᱚ ᱦᱚᱲ ᱠᱷᱮᱛᱤ ᱯᱩᱨᱚᱱᱮ ᱮᱢᱟᱫ ᱯᱮᱭᱟ᱾ ᱵᱟᱭ ᱮᱢᱟ ᱠᱚᱣᱟ ᱞᱮᱭᱟ ᱛᱚ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱱᱚᱜᱼᱚᱭ ᱫᱤᱥᱚᱢ ᱜᱚᱴᱟ ᱱᱤᱛᱚᱜ ᱦᱟᱹᱨᱤᱡ ᱤᱭᱩᱴᱩᱵᱽ ᱨᱮ ᱦᱩᱞᱟᱹ ᱪᱟᱢᱠᱟᱣ ᱟᱠᱟᱱᱟ, ᱱᱤᱛᱚᱜ ᱦᱟᱹᱨᱤᱡ ᱚᱱᱟ ᱵᱟᱭ ᱱᱚᱨᱢᱟᱞᱚᱜ ᱠᱟᱱ ᱜᱮᱭᱟ᱾ ᱛᱚᱵᱮ ᱱᱚᱜᱼᱚᱭ ᱦᱩᱭᱱᱟ ᱡᱟᱦᱟᱸ ᱪᱮ 20 ᱛᱟᱹᱨᱤᱠᱷ ᱟᱹᱭᱩᱵ ᱵᱮᱲᱟ ᱡᱟᱦᱟᱸ ᱦᱩᱭ ᱞᱮᱱᱟ, 7 ᱴᱟᱲᱟᱝ ᱵᱮᱲᱟ ᱧᱤᱫᱟᱹ ᱚᱠᱛᱚ ᱦᱚᱭ ᱵᱟᱹᱨᱰᱩ ᱥᱟᱶ ᱟᱨᱮᱞ ᱛᱮ ᱚᱲᱟᱜ ᱫᱩᱣᱟᱹᱨ ᱨᱟᱹᱯᱩᱫ ᱞᱮᱱᱟ, ᱚᱱᱟ ᱥᱟᱶᱛᱮ ᱥᱤᱢ ᱥᱩᱠᱨᱤ ᱰᱟᱹᱨᱤ ᱢᱮᱨᱚᱢ ᱡᱚᱛᱚ ᱠᱚ ᱜᱚᱡ ᱞᱮᱱᱟ᱾ ᱛᱚ ᱱᱤᱛᱚᱜ ᱦᱟᱹᱨᱤᱡ ᱛᱮ ᱥᱚᱨᱠᱟᱨ ᱚᱸᱰᱮ ᱥᱩᱵᱤᱫᱷᱟ ᱪᱮᱫ ᱦᱚᱸ ᱵᱟᱭ ᱥᱮᱴᱮᱨ ᱟᱠᱟᱫᱼᱟ᱾ ᱚᱱᱟ ᱞᱟᱹᱜᱤᱫ ᱜᱮ ᱛᱮᱦᱮᱧ ᱱᱚᱰᱮ ᱵᱤᱥᱩᱭ ᱨᱮ ᱯᱚᱧᱪᱟᱭᱮᱛ ᱚᱯᱷᱤᱥ ᱥᱟᱶᱛᱮ ᱟᱠᱚᱣᱟᱜ ᱛᱚᱦᱥᱤᱞᱫᱟᱨ ᱚᱯᱷᱤᱥ ᱛᱮᱦᱮᱧ ᱠᱚ ᱜᱷᱮᱨᱟᱣ ᱟᱠᱟᱫᱼᱟ᱾ ᱫᱮᱞᱟ ᱵᱚᱱ ᱛᱚᱵᱮ, ᱪᱮᱫ ᱠᱚᱠᱚ ᱮᱢᱟ ᱠᱚ ᱠᱟᱱᱟ ᱪᱮ ᱵᱟᱝᱟ, ᱪᱮ ᱪᱮᱫ ᱠᱚ ᱪᱮᱠᱟᱭᱟ, ᱚᱱᱟ ᱵᱟᱨᱮᱛᱮ ᱠᱚ ᱵᱩᱡᱷᱟᱹᱣ ᱠᱚᱣᱟ᱾ ᱟᱹᱞᱤᱧᱟᱜ ᱫᱚ ᱡᱩᱲᱤᱭᱟᱹ, ᱥᱚᱱᱟᱡᱩᱲᱤ ᱡᱩᱲᱤᱭᱟᱹ᱾ ᱧᱩᱛᱩᱢ ᱛᱟᱵᱤᱱ ᱫᱚ? ᱧᱩᱛᱩᱢ ᱛᱟᱹᱞᱤᱧ ᱜᱳᱯᱤᱱᱟᱛᱷ ᱥᱚᱨᱮᱱ᱾ ᱜᱚᱢᱠᱮ, ᱛᱮᱦᱮᱧ ᱪᱮᱫ ᱪᱤᱠᱟᱹ ᱱᱚᱣᱟ ᱯᱮ ᱨᱮᱞᱤᱭᱮᱫᱼᱟ ᱟᱯᱮ ᱫᱚ? ᱟᱞᱮ ᱛᱮᱦᱮᱧ ᱞᱮ ᱨᱮᱞᱤᱭᱮᱫᱼᱟ, ᱡᱟ ᱦᱩ ᱱᱚᱣᱟ ᱟᱨᱮᱞ ᱫᱟᱜ ᱛᱮ ᱚᱲᱟᱜ ᱠᱚᱭ ᱨᱟᱹᱯᱩᱫ ᱟᱠᱟᱫ, ᱮᱡᱵᱮᱥᱴᱟᱨ ᱚᱲᱟᱜ, ᱢᱮᱨᱚᱢ ᱠᱚ ᱥᱤᱢ ᱠᱚᱭ ᱜᱚᱡ ᱟᱠᱟᱫ ᱠᱚᱣᱟ᱾ ᱟᱫᱚ ᱥᱚᱨᱠᱟᱨᱮ ᱢᱮᱱ ᱞᱮᱜᱼᱟ ᱞᱟᱠᱷᱮ 28 ᱴᱟᱠᱟ ᱮᱢᱟ ᱯᱮᱭᱟᱹᱧ ᱢᱮᱱᱛᱮ᱾ ᱱᱤᱛᱚᱜ ᱵᱷᱳᱨ ᱛᱮ ᱱᱚᱜᱼᱚᱭ 15 ᱫᱤᱱ ᱦᱩᱭᱮᱱ ᱜᱮᱭᱟ, ᱯᱩᱭᱥᱟᱹ ᱦᱚᱸ ᱵᱟᱞᱮ ᱧᱟᱢ ᱟᱠᱟᱫᱼᱟ, ᱪᱮᱫ ᱦᱚᱸ ᱵᱟᱞᱮ ᱧᱟᱢ ᱟᱠᱟᱫᱼᱟ᱾ ᱥᱚᱨᱠᱟᱨ ᱢᱟ ᱞᱟᱹᱭᱮᱫ ᱫᱚᱭ ᱯᱩᱭᱥᱟᱹ ᱮᱢ ᱪᱟᱵᱟᱣᱟᱫ ᱯᱮᱭᱟ ᱛᱚ ᱵᱟᱝ? ᱯᱩᱭᱥᱟᱹ ᱵᱟᱭ ᱮᱢ ᱟᱠᱟᱫ ᱞᱮᱭᱟ᱾ ᱡᱟᱦᱟᱸᱭ ᱡᱟᱦᱟᱸᱭ ᱟᱲᱟᱜ ᱠᱮᱜᱼᱟ ᱠᱷᱟᱲᱭᱟ ᱠᱚᱫᱚ ᱡᱚᱛᱚ ᱜᱮ ᱮᱢᱟᱫ ᱠᱚᱣᱟᱭ, ᱟᱵᱚ ᱥᱟᱱᱛᱟᱲ ᱫᱚ ᱵᱟᱭ ᱮᱢ ᱟᱠᱟᱫ ᱞᱮᱭᱟ᱾ ᱯᱩᱨᱟᱹ ᱟᱯᱮ ᱯᱩᱨᱟᱹ ᱡᱤᱯᱤ ᱜᱮ ᱵᱟᱭ ᱮᱢ ᱟᱠᱟᱫ ᱯᱮᱭᱟ ᱪᱮ ᱠᱷᱟᱹᱞᱤ ᱟᱯᱮ ᱢᱤᱫᱴᱤᱡ ᱵᱟᱨᱭᱟ ᱟᱹᱛᱩ ᱜᱮ? ᱟᱞᱮ ᱡᱩᱲᱤᱭᱟᱹ ᱯᱚᱧᱪᱟᱭᱮᱛ ᱨᱮᱫᱚ ᱰᱩᱝᱨᱤ ᱴᱚᱞᱟ, ᱟᱲᱠᱟ ᱴᱚᱞᱟ, ᱟᱨ ᱢᱟᱹᱴᱤᱭᱟᱹ ᱴᱚᱞᱟ, ᱞᱟᱴᱷᱮ ᱴᱚᱞᱟ, ᱪᱟᱨᱟ ᱴᱚᱞᱟ, ᱱᱤᱭᱟᱹ ᱠᱚᱨᱮ ᱫᱚ ᱛᱤᱨᱯᱟᱹᱞ ᱦᱚᱸ ᱵᱟᱝᱟ, ᱫᱟᱠᱟ ᱦᱚᱸ ᱵᱟᱝᱟ, ᱪᱮᱫ ᱦᱚᱸ ᱵᱟᱝᱟ᱾ ᱢᱟᱱᱮ ᱪᱮᱫ ᱦᱚᱸ ᱵᱟᱭ ᱮᱢ ᱟᱠᱟᱫ ᱯᱮᱭᱟ? ᱪᱮᱫ ᱦᱚᱸ ᱵᱟᱝᱟ ᱯᱟᱞᱮ᱾ ᱟᱫᱚ ᱪᱮᱫ ᱯᱮ ᱠᱷᱚᱡᱚᱜ ᱠᱟᱱᱟ ᱱᱤᱛᱚᱜ ᱟᱯᱮ? ᱟᱞᱮ ᱱᱤᱛᱚᱜ ᱞᱮ ᱠᱷᱚᱡᱚᱜ ᱠᱟᱱᱟ, ᱚᱲᱟᱜ ᱫᱩᱣᱟᱹᱨ ᱨᱟᱹᱯᱩᱫ ᱪᱟᱵᱟ ᱟᱠᱟᱱᱟ᱾ ᱟᱞᱮ ᱠᱤᱪᱷᱤ ᱴᱟᱠᱟᱭ ᱮᱢᱟ ᱞᱮᱠᱷᱟᱱ ᱮᱡᱵᱮᱥᱴᱟᱨ ᱚᱲᱟᱜ, ᱵᱟᱝ ᱴᱟᱭᱤᱞ ᱚᱲᱟᱜ, ᱟᱞᱮ ᱮᱡᱵᱮᱥᱴᱟᱨ ᱠᱚ ᱠᱤᱨᱤᱧ ᱠᱟᱛᱮ ᱞᱮ ᱵᱮᱱᱟᱣᱟ ᱟᱨ ᱵᱮᱥ ᱨᱮᱞᱮ ᱛᱟᱦᱮᱱᱟ᱾ ᱱᱚᱣᱟ ᱛᱤᱨᱯᱟᱹᱞ ᱮ ᱮᱢᱟ ᱞᱮᱭᱟ, ᱚᱱᱟ ᱨᱮᱭᱟᱜ ᱢᱟ ᱪᱮᱫ ᱦᱚᱸ ᱵᱟᱭ ᱠᱟᱹᱢᱤ ᱟᱠᱟᱫᱟ᱾ ᱚᱴᱟᱝ ᱮᱜᱼᱟᱭ ᱚᱱᱟ ᱦᱚᱸ᱾ ᱫᱟᱜ ᱞᱮᱠᱷᱟᱱ ᱢᱟ ᱚᱱᱟ ᱢᱟ ᱜᱩᱲᱤᱭᱟᱹᱣᱟ ᱟᱨᱦᱚᱸ ᱢᱟᱲᱟᱝ ᱞᱮᱠᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱫᱚ? ᱟᱹᱞᱤᱧᱟᱜ ᱧᱩᱛᱩᱢ ᱫᱚ ᱜᱳᱨᱟᱪᱟᱸᱫᱽ ᱴᱩᱰᱩ, ᱟᱹᱛᱩ ᱠᱩᱥᱟᱹᱢᱟᱹᱨᱤ, ᱠᱚᱨᱚᱢᱵᱮᱲᱟ ᱯᱚᱧᱪᱟᱭᱮᱛ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱟᱞᱠᱷᱟᱱ ᱴᱩᱰᱩ, ᱟᱨ ᱠᱚᱨᱚᱢᱵᱮᱲᱟ ᱯᱚᱧᱪᱟᱭᱮᱛ, ᱟᱹᱛᱩ ᱢᱩᱥᱟᱹᱢᱟᱹᱨᱤ᱾ ᱟᱞᱮ ᱫᱚ ᱰᱩᱝᱨᱤ ᱴᱚᱞᱟ ᱠᱷᱚᱱ ᱞᱮ ᱦᱮᱡ ᱟᱠᱟᱱᱟ, ᱢᱩᱥᱟᱹᱢᱟᱹᱨᱤ ᱰᱩᱝᱨᱤ ᱴᱚᱞᱟ᱾ ᱜᱚᱢᱠᱮ, ᱩᱱᱟᱹᱜ ᱵᱷᱤᱲ ᱟᱨ ᱩᱱᱟᱹᱜ ᱨᱟᱞᱤ ᱪᱮᱫᱟᱜ ᱯᱮ ᱠᱚᱨᱟᱣᱮᱫᱼᱟ? ᱱᱚᱣᱟ ᱱᱚᱝᱠᱟ ᱠᱟᱱᱟ, ᱟᱫᱷᱟᱱ ᱦᱚᱲ ᱡᱟᱦᱟᱸ ᱯᱨᱚᱥᱟᱥᱚᱱ ᱯᱚᱠᱠᱷᱚ ᱠᱷᱚᱱ ᱡᱟᱦᱟᱸ ᱢᱟᱱᱮ ᱠᱷᱤᱛᱤ ᱯᱩᱨᱚᱱ, ᱱᱚᱣᱟ ᱟᱵᱚ ᱟᱨᱮᱞ ᱛᱮ ᱡᱟᱦᱟᱸ ᱠᱷᱤᱛᱤ ᱟᱠᱟᱫ, ᱚᱱᱟ ᱞᱟᱹᱜᱤᱫ ᱛᱮ ᱡᱟᱦᱟᱸ ᱯᱨᱚᱥᱟᱥᱚᱱ ᱡᱟᱦᱟᱸᱭ ᱢᱟᱱᱮ ᱫᱟᱹᱵᱤ ᱞᱮᱱ ᱛᱟᱦᱮᱸᱫ, ᱡᱟᱦᱟᱸ ᱠᱷᱤᱛᱤ ᱯᱩᱨᱚᱱ ᱮᱢᱚᱜᱼᱟ ᱢᱮᱱᱛᱮ, ᱚᱱᱟ ᱠᱷᱟᱹᱛᱤᱨ ᱛᱮ᱾ ᱛᱟᱨᱯᱚᱨᱮ ᱱᱚᱝᱠᱟ ᱠᱟᱱᱟ, ᱟᱫᱷᱟᱱ ᱠᱚ ᱧᱟᱢ ᱟᱠᱟᱫ, ᱟᱫᱷᱟᱱ ᱵᱟᱠᱚ ᱧᱟᱢ ᱟᱠᱟᱫ, ᱚᱱᱟ ᱠᱷᱤᱛᱤ ᱯᱩᱨᱚᱱ ᱠᱚᱜᱮ᱾ ᱛᱟᱨᱯᱚᱨᱮ ᱡᱟᱦᱟᱸ ᱛᱤᱱᱟᱹᱜ ᱟᱵᱚ ᱰᱤᱢᱟᱱᱰ ᱵᱚᱱ ᱫᱚᱦᱚ ᱞᱮᱜᱼᱟ, ᱚᱱᱟ ᱰᱤᱢᱟᱱᱰ ᱦᱚᱸ, ᱤᱱᱟᱹᱜ ᱰᱤᱢᱟᱱᱰ ᱦᱚᱸ ᱵᱟᱭ ᱮᱢ ᱟᱠᱟᱫ᱾ ᱚᱱᱟ ᱠᱷᱟᱹᱛᱤᱨ ᱛᱮ ᱱᱟᱦᱟᱜ ᱱᱚᱣᱟ ᱫᱚ, ᱱᱚᱣᱟ ᱨᱮᱞᱤ ᱦᱩᱭᱩᱜ ᱠᱟᱱᱟ᱾ ᱥᱚᱨᱠᱟᱨ ᱢᱟ ᱢᱮᱱᱮᱫᱼᱟ ᱡᱚᱛᱚ ᱦᱚᱲᱟᱜ ᱠᱷᱟᱛᱟ ᱨᱮ ᱯᱩᱭᱥᱟᱹᱧ ᱮᱢ ᱠᱮᱜᱼᱟ᱾ ᱦᱚᱸ, ᱡᱚᱛᱚ ᱦᱚᱲᱟᱜ ᱯᱩᱭᱥᱟᱹ ᱨᱮᱫᱚ ᱵᱟᱭ ᱮᱢ ᱟᱠᱟᱫ, ᱟᱨ ᱮᱢ ᱟᱠᱟᱫ ᱨᱮᱦᱚᱸᱭ 928 ᱜᱮ ᱮᱢ ᱟᱠᱟᱫ᱾ ᱟᱵᱚᱣᱟᱜ ᱛᱟᱦᱮᱸ ᱠᱟᱱᱟ 2,82,000 ᱰᱤᱢᱟᱱᱰ ᱛᱟᱵᱚᱱ᱾ ᱮᱱᱠᱷᱟᱱ ᱫᱚ ᱟᱡ ᱫᱚ 928 ᱮ ᱮᱢ ᱟᱠᱟᱫ, ᱚᱱᱟ ᱦᱚᱸ ᱡᱩᱫᱤ 928 ᱮ ᱮᱢ ᱟᱠᱟᱫ, ᱚᱱᱟ ᱦᱚᱸ ᱡᱚᱛᱚ ᱫᱚ ᱵᱟᱭ ᱮᱢ ᱟᱠᱟᱫ᱾ ᱡᱚᱛᱚ ᱦᱚᱲ ᱫᱚ ᱵᱟᱠᱚ ᱧᱟᱢ ᱪᱟᱵᱟ ᱟᱠᱟᱫᱟ᱾ ᱜᱚᱢᱠᱮ, ᱯᱟᱠᱟ ᱯᱟᱠᱤ ᱛᱤᱱᱟᱹᱜ ᱦᱚᱲ ᱵᱟᱯᱮ ᱧᱟᱢ ᱟᱠᱟᱫᱟ? ᱚᱱᱠᱟ ᱫᱚ ᱟᱞᱮ ᱟᱹᱛᱩ ᱜᱮ, ᱟᱞᱮ ᱟᱹᱛᱩ ᱨᱮᱱᱟᱜ ᱠᱟᱛᱷᱟ ᱜᱮᱞᱤᱧ ᱢᱮᱱᱟ, ᱢᱟᱱᱮ ᱟᱨᱦᱚᱸ 41 ᱚᱲᱟᱜ ᱵᱟᱞᱮ ᱧᱟᱢ ᱟᱠᱟᱫᱟ, ᱢᱟᱱᱮ ᱰᱩᱝᱨᱤ ᱴᱚᱞᱟ, ᱢᱩᱥᱟᱹᱢᱟᱹᱨᱤ ᱰᱩᱝᱨᱤ ᱴᱚᱞᱟ᱾ ᱟᱨ ᱥᱚᱨᱠᱟᱨ ᱢᱟ ᱵᱟᱨᱚᱢᱵᱟᱨᱮ ᱢᱮᱱᱮᱫᱼᱟ, ᱤᱧ ᱢᱟ ᱩᱱᱟᱹᱜ ᱴᱟᱠᱟᱧ ᱮᱢ ᱟᱠᱟᱫᱼᱟ, ᱫᱤᱱ ᱡᱚᱢᱤᱧ ᱮᱢᱟ ᱯᱮ ᱠᱟᱱᱟ, ᱛᱤᱨᱯᱟᱹᱞ ᱮᱢᱟᱫ ᱠᱚᱣᱟᱹᱧ, ᱰᱮᱠᱪᱤᱧ ᱮᱢᱟᱫ ᱠᱚᱣᱟ, ᱵᱟᱹᱴᱤᱧ ᱮᱢᱟᱫ ᱠᱚᱣᱟ, ᱚᱱᱟ ᱥᱟᱹᱨᱤ ᱜᱮ ᱮᱢ ᱟᱠᱟᱫ ᱯᱮᱭᱟᱭ? ᱦᱚᱸ, ᱡᱚᱢ ᱫᱚ ᱮᱢ ᱟᱠᱟᱫ ᱞᱮᱭᱟ, ᱠᱤᱱᱛᱩ ᱵᱟᱹᱴᱤ ᱞᱚᱴᱟ ᱫᱚ ᱵᱟᱭ ᱮᱢ ᱟᱠᱟᱫ, ᱚᱱᱟ ᱫᱚ ᱮᱲᱮ ᱠᱟᱛᱷᱟ ᱠᱟᱱᱟ᱾ ᱛᱤᱨᱯᱟᱹᱞᱮ ᱮᱢ ᱟᱠᱟᱫ ᱞᱮᱭᱟ, ᱚᱱᱟ ᱫᱚ ᱥᱚᱛᱚ ᱜᱮ᱾ ᱟᱨ ᱡᱚᱢᱮ ᱮᱢ ᱫᱚᱭ ᱮᱢᱚᱜ ᱠᱟᱱ ᱜᱮᱭᱟ, ᱡᱟᱦᱳ ᱥᱮᱛᱟᱜ ᱟᱹᱭᱩᱵ, ᱪᱮ ᱥᱮᱛᱟᱜ ᱫᱚ ᱚᱱᱮ ᱡᱚᱲᱠᱤᱭᱟᱹ ᱠᱚ ᱟᱨ ᱛᱤᱠᱤᱱ ᱡᱚᱦᱚᱜ ᱫᱟᱠᱟ ᱟᱨ ᱟᱹᱭᱩᱵ ᱡᱚᱦᱚᱜ ᱫᱟᱠᱟ ᱮᱢ ᱫᱚᱭ ᱮᱢᱚᱜ ᱠᱟᱱ ᱜᱮᱭᱟ᱾ ᱟᱵᱚ ᱟᱹᱫᱤᱵᱟᱹᱥᱤ ᱪᱮᱫ ᱡᱚᱲᱠᱤᱭᱟᱹ ᱡᱚᱢ ᱛᱮᱵᱚᱱ ᱵᱟᱧᱪᱟᱣ ᱫᱟᱲᱮᱭᱟᱜᱼᱟ? ᱚᱱᱮ ᱚᱱᱟᱜᱮ ᱠᱟᱛᱷᱟ, ᱡᱚᱲᱠᱤᱭᱟᱹ ᱡᱚᱢ ᱛᱮ ᱛᱤᱱᱟᱹᱜ ᱫᱤᱱᱮᱢ ᱛᱟᱦᱮᱱᱟ? ବିଶୋ ବ୍ଲକର ଜଳିଆ ଏବଂ କଳମ୍ବେଡ଼ା ପଞ୍ଚାୟତକୁ ସମ୍ପୂର୍ଣ୍ଣ ରୂପରେ କ୍ଷତିଗ୍ରସ୍ତ ଅଞ୍ଚଳ ଘୋଷଣା କରିବା ଆମର ଦାବି। ଆମର ଦାବି, ଆମର ଦାବି। କୁଆପଥର କାଳବୈଶାଖୀରେ କ୍ଷତିଗ୍ରସ୍ତ ହୋଇଥିବା ଅଞ୍ଚଳକୁ ସମ୍ପୂର୍ଣ୍ଣ ରୂପେ କ୍ଷତିଗ୍ରସ୍ତ ଅଞ୍ଚଳ ଘୋଷଣା କରିବା ଆମର ଦାବି। ଆମର ଦାବି, ଆମର ଦାବି। ଏ କୁଆପଥର ମାଡ଼ରେ କ୍ଷତିଗ୍ରସ୍ତ ହୋଇଥିବା ଗ୍ରାମଗୁଡ଼ାକୁ ସମ୍ପୂର୍ଣ୍ଣ ରୂପରେ କ୍ଷତିଗ୍ରସ୍ତ ଅଞ୍ଚଳ ଘୋଷଣା କରିବା ଆମର ଦାବି। ଆମର ଦାବି, ଆମର ଦାବି। କ୍ଷତିଗ୍ରସ୍ତ ଅଞ୍ଚଳକୁ ବିଜୁଳି ଛାଡ଼ କରିବା ଆମର ଦାବି। ଆମର ଦାବି, ଆମର ଦାବି। କ୍ଷତିଗ୍ରସ୍ତ ଅଞ୍ଚଳର ସମ୍ପୂର୍ଣ୍ଣ ଲୋନ୍ ଛାଡ଼ କରିବା ଆମର ଦାବି। ଆମର ଦାବି, ଆମର ଦାବି। କ୍ଷତିଗ୍ରସ୍ତ ଅଞ୍ଚଳର ଛାତ୍ରଛାତ୍ରୀମାନଙ୍କର ପାଠପଢ଼ା ଖର୍ଚ୍ଚ ସରକାର ବହନ କରିବା ଆମର ଦାବି। ଆମର ଦାବି, ଆମର ଦାବି। ଆମର ଦାବି, ନ୍ୟାଯ୍ୟ ଦାବି ସରକାର ତୁମେ ମାନି ନିଅ। ଆନ୍ଦୋଳନ ଚାଲିଛି, ଚାଲିବ। ᱟᱹᱛᱩ ᱛᱟᱹᱞᱤᱧ ᱥᱚᱱᱟᱡᱩᱲᱤ᱾ ᱧᱩᱛᱩᱢ ᱛᱟᱵᱤᱱ ᱫᱚ? ᱠᱷᱩᱫᱤᱨᱟᱢ ᱢᱟᱨᱰᱤ᱾ ᱛᱮᱦᱮᱧ ᱪᱮᱫ ᱪᱮᱠᱟ ᱱᱚᱰᱮ ᱵᱤᱱ ᱦᱮᱡ ᱟᱠᱟᱱᱟ ᱚᱱᱛᱮ? ᱱᱚᱰᱮ ᱫᱚ ᱟᱨ ᱮᱠᱴᱟ ᱚᱲᱟᱜ ᱠᱚ ᱛᱟᱹᱞᱤᱧ ᱨᱟᱹᱯᱩᱫ ᱪᱟᱵᱟ ᱟᱠᱟᱱᱟ᱾ ᱚᱱᱠᱟ ᱚᱱᱟ ᱠᱷᱟᱹᱛᱤᱨ ᱫᱟᱹᱵᱤ ᱞᱟᱹᱜᱤᱫ ᱞᱤᱧ ᱦᱮᱡ ᱟᱠᱟᱱᱟ᱾ ᱪᱮᱫ ᱦᱚᱸ ᱠᱷᱚᱛᱤ ᱯᱩᱨᱚᱱ ᱵᱟᱹᱞᱤᱧ ᱧᱟᱢ ᱟᱠᱟᱫᱼᱟ᱾ ᱥᱚᱨᱠᱟᱨ ᱢᱟᱭ ᱞᱟᱹᱭᱮᱫᱼᱟ ᱡᱚᱛᱚ ᱦᱚᱲ ᱠᱷᱚᱛᱤ ᱯᱩᱨᱚᱱᱮ ᱮᱢᱟᱫ ᱯᱮᱭᱟ᱾ ᱵᱟᱭ ᱮᱢᱟ ᱠᱟᱜ ᱞᱮᱭᱟ ᱛᱚ ᱴᱳᱴᱟᱞ᱾ ᱚᱱᱟ ᱠᱷᱟᱹᱛᱤᱨ ᱟᱹᱞᱤᱧ ᱫᱟᱹᱵᱤ ᱞᱟᱹᱜᱤᱫ ᱞᱤᱧ ᱦᱮᱡ ᱟᱠᱟᱱᱟ ᱱᱚᱰᱮ ᱯᱨᱚᱠᱩᱛ ᱨᱮ᱾ ᱟᱫᱚ ᱛᱮᱦᱮᱧ ᱚᱠᱚᱭ ᱴᱷᱮᱱ ᱯᱮ ᱧᱟᱯᱟᱢ ᱞᱮᱱᱟ ᱟᱯᱮ ᱛᱮᱦᱮᱧ? ᱟᱞᱮ ᱱᱚᱰᱮ ᱟᱞᱮ ᱚᱠᱚᱭ ᱦᱚᱸ ᱵᱟᱞᱮ ᱧᱟᱢ ᱟᱠᱟᱫ ᱛᱮ, ᱟᱫᱚ ᱚᱠᱚᱭ ᱠᱚᱠᱚ ᱛᱟᱦᱮᱱᱟ, ᱟᱞᱮ ᱢᱟ ᱚᱠᱚᱭ ᱵᱮᱥᱛᱮ ᱵᱟᱞᱮ ᱴᱷᱤᱠᱟᱹ, ᱟᱞᱮ ᱢᱟ ᱮᱠᱮᱱ ᱵᱩᱨᱩ ᱫᱤᱥᱚᱢ ᱦᱚᱲ ᱪᱮ ᱚᱠᱚᱭ ᱦᱚᱸ ᱵᱟᱞᱮ ᱴᱷᱤᱠᱟᱹ ᱟᱠᱟᱫ ᱠᱚᱣᱟ᱾ ᱚᱠᱚᱭ ᱟᱹᱨᱟᱹᱭ ᱠᱟᱱᱟᱭ, ᱚᱠᱚᱭ ᱟᱹᱨᱟᱹᱭ ᱠᱟᱱᱟᱭ, ᱪᱤᱞᱤ ᱠᱟᱱᱟᱭ᱾ ᱟᱫᱚ ᱪᱮᱫ ᱪᱮᱫ ᱠᱚ ᱢᱮᱱ ᱦᱚᱪᱚᱭᱮᱫᱼᱟ ᱱᱩᱠᱩ? ᱟᱫᱚ ᱱᱩᱠᱩ ᱠᱚ ᱢᱮᱱᱮᱫᱼᱟ ᱦᱟᱱᱟ ᱤᱭᱟᱹ, ᱮᱱᱟ ᱢᱟᱠᱚ ᱢᱮᱱ, ᱢᱤᱫ ᱫᱷᱟᱣ ᱢᱟᱠᱚ ᱢᱮᱱ ᱠᱮᱜᱼᱟ ᱜᱟᱯᱟ ᱥᱩᱫᱷᱟ᱾ ᱟᱨ ᱛᱟᱭᱚᱢ ᱟᱨᱦᱚᱸ ᱱᱤᱛᱚᱜ ᱠᱚ ᱢᱮᱱᱮᱫᱼᱟ ᱟᱫᱚ ᱤᱭᱟᱹ, ᱢᱤᱫ ᱦᱟᱴ᱾ ᱡᱩᱫᱤ ᱥᱚᱨᱠᱟᱨ ᱯᱩᱭᱥᱟᱹ ᱜᱮ ᱵᱟᱭ ᱮᱢᱟ ᱯᱮ, ᱪᱮᱫ ᱯᱮ ᱪᱮᱠᱟᱭᱟ? ᱪᱮᱫ ᱞᱮ ᱪᱮᱠᱟᱭᱟ? ᱱᱚᱰᱮ ᱨᱳᱰ ᱨᱮᱞᱮ ᱜᱟᱸᱰᱮ ᱠᱚᱣᱟ, ᱢᱟᱥᱮ ᱪᱮᱫ ᱞᱮᱠᱟ ᱞᱟᱭᱤᱱ ᱠᱚ ᱵᱟᱞᱮ ᱵᱚᱱᱫ ᱟᱠᱟᱫ ᱠᱚᱣᱟ, ᱠᱚᱭᱚᱜ ᱞᱮ ᱵᱟᱝ ᱠᱟᱱᱟ᱾ ᱟᱫᱚ ᱟᱨ ᱚᱠᱚᱭ ᱞᱮᱠᱟᱱ ᱚᱠᱚᱭ ᱥᱚᱨᱠᱟᱨ ᱱᱚᱰᱮ ᱦᱤᱡᱩᱜ ᱠᱟᱱᱟ? ᱥᱚᱨᱠᱟᱨ ᱢᱟ ᱟᱯᱮ ᱯᱮ ᱵᱮᱱᱟᱣ ᱟᱠᱟᱫᱮᱭᱟ, ᱥᱚᱨᱠᱟᱨ ᱢᱮᱱᱮᱫᱼᱟ, "ᱤᱧ ᱫᱚ ᱡᱚᱛᱚ ᱦᱚᱲᱤᱧ ᱴᱟᱠᱟᱧ ᱮᱢᱟ ᱠᱚ ᱠᱟᱱᱟ᱾" ᱦᱮᱸ, ᱴᱟᱠᱟᱭ ᱢᱮᱱᱛᱮ ᱪᱟᱨ ᱫᱚ, ᱟᱫᱚ ᱤᱭᱟᱹ, ᱚᱠᱟ ᱨᱮᱞᱮ ᱛᱟᱦᱮᱱᱟ? ᱛᱟᱦᱮᱸ ᱚᱠᱟ ᱨᱮᱞᱮ ᱛᱟᱦᱮᱱᱟ? ᱟᱨ ᱢᱮᱱ ᱡᱚᱛᱚ ᱦᱚᱲᱟᱜ ᱠᱷᱟᱛᱟ ᱨᱮ ᱯᱩᱭᱥᱟᱹᱧ ᱵᱷᱮᱡᱟ ᱟᱫ ᱠᱚᱣᱟ, 1,28,000 ᱠᱟᱛᱮ᱾ ᱚᱠᱚᱭ ᱢᱮᱱᱮᱫᱼᱟ? ᱢᱮᱱ᱾ ᱥᱚᱨᱠᱟᱨ ᱜᱮ ᱱᱟᱦᱟᱜ ᱞᱟᱹᱭᱮᱫᱼᱟ ᱠᱤᱱ᱾ ᱥᱚᱨᱠᱟᱨ ᱞᱟᱹᱭᱮᱫᱼᱟᱭ᱾ ᱮᱠᱟᱞ ᱢᱤᱢᱤᱫ ᱦᱚᱲᱟᱜ ᱪᱮᱠ ᱢᱟᱥᱮ᱾ ᱟᱹᱞᱤᱧ ᱫᱚ ᱛᱟᱛᱟᱣ ᱠᱟᱱᱟᱞᱤᱧ, ᱵᱩᱡᱷᱟᱹᱣ᱾ ᱚᱱᱟ ᱛᱮᱞᱤᱧ ᱢᱮᱱᱮᱫᱼᱟ᱾ ᱟᱨ ᱜᱚᱢᱠᱮ, ᱱᱚᱜᱼᱚᱭ ᱫᱟᱜ ᱡᱟᱹᱯᱩᱫ ᱢᱟ ᱧᱮᱞᱚᱜ ᱠᱟᱱᱟ ᱱᱤᱛᱚᱜ᱾ ᱟᱫᱚ ᱚᱱᱟ ᱞᱟᱹᱜᱤᱫ ᱦᱚᱸᱛᱚ ᱱᱤᱛ ᱵᱟᱭ ᱮᱢᱚᱜ ᱠᱟᱱᱟᱭ᱾ ᱦᱮᱸ, ᱚᱠᱟ ᱞᱮ ᱛᱟᱦᱮᱱᱟ? ᱟᱫᱚ ᱟᱯᱮ ᱥᱚᱨᱠᱟᱨ ᱴᱷᱮᱱ ᱪᱮᱫ ᱯᱮ ᱠᱷᱚᱡᱚᱜ ᱠᱟᱱᱟ ᱟᱯᱮ? ᱟᱞᱮ ᱚᱲᱟᱜ ᱮᱢᱟ ᱞᱮ ᱢᱮ ᱟᱨ ᱤᱭᱟᱹ ᱴᱟᱠᱟ, ᱰᱟᱹᱝᱨᱤ ᱢᱮᱨᱚᱢ ᱛᱟᱞᱮ᱾ ᱦᱮᱸ, ᱜᱚᱡ ᱟᱠᱟᱱ ᱫᱚᱠᱚ ᱟᱨᱮᱞ ᱛᱮ᱾ ᱟᱨ ᱥᱚᱨᱠᱟᱨ ᱢᱟᱭ ᱢᱮᱱᱮᱫ ᱚᱱᱟ ᱢᱟ ᱡᱚᱛᱚ ᱵᱷᱮᱴᱟᱨᱟᱱ ᱜᱨᱩᱯ ᱢᱮᱱ ᱠᱟᱛᱮ ᱟᱯᱮ ᱠᱚ ᱮᱢᱟ ᱯᱮ ᱠᱟᱱᱟ ᱯᱩᱭᱥᱟᱹ᱾ ᱚᱠᱚᱭ ᱢᱮᱱᱮᱜᱼᱟᱭ? ᱥᱚᱨᱠᱟᱨ ᱱᱟᱦᱟᱜ ᱢᱮᱱ ᱦᱚᱪᱚᱭᱮᱫᱼᱟ᱾ ᱚᱱᱟ ᱠᱷᱟᱹᱞᱤ ᱟᱯᱮ ᱢᱮᱱ ᱡᱚᱝ ᱠᱟᱱᱟ ᱯᱮ, ᱢᱤᱰᱤᱭᱟ ᱵᱟᱞᱟ ᱦᱚᱸ ᱟᱨ ᱤᱭᱟᱹ ᱦᱚᱸ, ᱡᱟᱦᱟᱸ ᱩᱱᱤ ᱠᱚ ᱥᱚᱨᱠᱟᱨ ᱠᱚᱦᱚᱸ᱾ ᱟᱫᱚ ᱟᱹᱵᱤᱱ ᱫᱚ ᱪᱮᱫ ᱵᱤᱱ ᱠᱷᱚᱡᱚᱜ ᱠᱟᱱᱟ ᱟᱹᱵᱤᱱ? ᱟᱞᱮ ᱚᱲᱟᱜ ᱟᱨ ᱯᱩᱭᱥᱟᱹ᱾ ᱰᱟᱹᱨᱤ ᱫᱚ ᱛᱟᱹᱧ ᱵᱟᱭ ᱠᱷᱤᱛᱤᱭᱮ ᱠᱟᱱᱟᱭ, ᱮᱲᱮ ᱠᱟᱛᱷᱟ ᱵᱟᱹᱞᱤᱧ ᱞᱟᱹᱭᱟ᱾ ᱟᱹᱵᱤᱱᱟᱜ ᱩᱯᱨᱩᱢ ᱫᱚ? ᱤᱧᱟᱹᱜ ᱩᱯᱨᱩᱢ ᱫᱚ ᱥᱳᱱᱟ ᱠᱩᱲᱤᱭᱟ ᱠᱚᱞᱚᱥᱟᱭ᱾ ᱟᱢᱟᱜ ᱧᱩᱛᱩᱢ? ᱤᱧᱟᱹᱜ ᱧᱩᱛᱩᱢ ᱦᱩᱭᱩᱜ ᱠᱟᱱᱟ ᱵᱤᱡᱚᱢᱚᱬᱤ᱾ ᱢᱮᱰᱟᱢ, ᱛᱮᱦᱮᱧ ᱪᱮᱫ ᱞᱮᱠᱟ ᱚᱸᱰᱮ ᱯᱮ ᱦᱮᱡ ᱟᱠᱟᱱᱟ, ᱩᱱᱟᱹᱜ ᱯᱮ ᱨᱟᱹᱞᱤ? ᱨᱟᱹᱞᱤ ᱟᱞᱮ, ᱢᱟᱱᱮ ᱠᱷᱮᱛᱤ ᱯᱩᱨᱚᱱ, ᱡᱟᱦᱟᱸ ᱜᱮ ᱟᱨᱮᱞ ᱟᱠᱟᱜᱼᱟ, ᱚᱲᱟᱜ ᱫᱩᱣᱟᱹᱨ ᱮ ᱨᱟᱹᱯᱩᱫ ᱟᱠᱟᱜᱼᱟ, ᱛᱚ ᱱᱤᱛᱚᱜ ᱫᱷᱟᱹᱨᱤᱡ ᱛᱮ ᱪᱮᱫ ᱦᱚᱸ ᱵᱟᱠᱚ ᱮᱢ ᱟᱠᱟᱫ᱾ ᱪᱟᱞᱟᱣ ᱞᱮᱱᱟ, ᱥᱚᱨᱯᱚᱧᱪ ᱦᱚᱸ ᱪᱟᱞᱟᱣ ᱞᱮᱱᱟ, ᱣᱟᱨᱰ ᱢᱮᱢᱵᱟᱨ ᱦᱚᱸᱭ ᱥᱮᱱ ᱞᱮᱱᱟ, ᱛᱚᱵᱮ ᱨᱟᱥᱛᱟ ᱨᱟᱥᱛᱟ ᱡᱳᱨ ᱨᱚᱲ ᱢᱮ, ᱡᱳᱨ ᱨᱚᱲ ᱢᱮ, ᱵᱟᱭ, ᱱᱚᱣᱟ ᱟᱲᱟᱜᱚᱜᱼᱟ ᱱᱟᱦᱟᱜ᱾ ᱨᱟᱥᱛᱟ ᱨᱟᱥᱛᱟ ᱛᱮ ᱯᱷᱳᱴᱳ ᱤᱫᱤ ᱠᱮᱫ, ᱚᱲᱟᱜ ᱫᱩᱣᱟᱹᱨ ᱫᱚ ᱵᱟᱭ ᱧᱟᱢᱟ᱾ ᱨᱟᱥᱛᱟ ᱨᱟᱥᱛᱟ ᱛᱮᱠᱤᱱ ᱛᱟᱲᱟᱢ ᱠᱮᱜᱼᱟ᱾ ᱛᱟᱲᱟᱢ ᱠᱮᱜᱼᱟ ᱠᱤᱱ᱾ ᱚᱲᱟᱜ ᱠᱚᱫᱚ ᱟᱨ ᱥᱚᱨᱠᱟᱨ ᱢᱟ ᱞᱟᱹᱭᱮᱫᱼᱟ ᱪᱮᱛᱟ ᱡᱚᱛᱚ ᱦᱚᱲ ᱯᱩᱭᱥᱟᱹᱭ ᱮᱢᱟᱜ ᱯᱮᱭᱟ᱾ ᱵᱟᱝᱟ, ᱵᱟᱞᱮ ᱧᱟᱢ ᱟᱠᱟᱫᱼᱟ᱾ ᱟᱨ ᱛᱮᱦᱮᱧ ᱡᱩᱫᱤ ᱱᱩᱱᱟᱹᱜ ᱦᱚᱲ ᱯᱮ ᱦᱮᱡ ᱟᱠᱟᱱᱟ, ᱚᱠᱚᱭ ᱦᱚᱸ ᱯᱩᱭᱥᱟᱹ ᱯᱮ ᱧᱟᱢ ᱟᱠᱟᱫᱼᱟ? ᱵᱟᱝᱟ, ᱵᱟᱞᱮ ᱧᱟᱢ ᱟᱠᱟᱫᱼᱟ᱾ ᱟᱨ ᱡᱩᱫᱤ ᱥᱚᱨᱠᱟᱨ ᱡᱩᱫᱤ ᱯᱩᱭᱥᱟᱹ ᱵᱟᱭ ᱮᱢᱟ ᱯᱮᱭᱟ, ᱮᱱᱠᱷᱟᱱ ᱪᱮᱫ ᱯᱮ ᱪᱤᱠᱟᱹᱭᱟ? ᱡᱩᱫᱤ ᱥᱚᱨᱠᱟᱨ ᱡᱩᱫᱤ ᱯᱩᱭᱥᱟᱹ ᱵᱟᱭ ᱮᱢᱟ ᱯᱮᱭᱟ, ᱪᱮᱫ ᱯᱮ ᱪᱤᱠᱟᱹᱭᱟ? ᱫᱟᱹᱵᱤᱭᱟᱵᱚ᱾ ᱫᱟᱹᱵᱤᱭᱟᱞᱮ᱾ ᱡᱩᱫᱤ ᱫᱟᱹᱵᱤ ᱠᱟᱛᱮ ᱦᱚᱸ ᱥᱚᱨᱠᱟᱨ ᱵᱟᱭ ᱮᱢᱟ ᱯᱮ ᱠᱷᱟᱱ ᱯᱩᱭᱥᱟᱹ? ᱟᱡᱟᱜ ᱢᱮᱱ ᱨᱟᱥᱛᱟ ᱨᱮᱵᱚ ᱛᱟᱦᱮᱱᱟ᱾ ᱨᱟᱥᱛᱟ ᱨᱮ ᱦᱚᱨ ᱨᱮ ᱵᱟᱞᱮ ᱟᱲᱟᱜᱟ᱾ ᱟᱨ ᱡᱩᱫᱤ ᱠᱚ, ᱢᱟᱱᱮ, ᱡᱟᱦᱟᱸ ᱛᱤᱱᱟᱹᱜ ᱱᱚᱰᱮ ᱯᱮ ᱦᱮᱡ ᱟᱠᱟᱱᱟ ᱯᱮ, ᱚᱠᱚᱭ ᱦᱚᱸ ᱯᱮ ᱧᱟᱢ ᱟᱠᱟᱫ ᱯᱮ ᱢᱮᱱᱛᱮ ᱵᱟᱲᱟᱭ? ᱵᱟᱝᱟ, ᱵᱟᱞᱮ ᱧᱟᱢ ᱟᱠᱟᱫ᱾ ᱟᱪᱪᱷᱟ᱾ ᱮᱱᱠᱷᱟᱱ ᱱᱚᱜᱼᱚᱭ ᱥᱮᱨᱢᱟ ᱨᱮᱢᱟ ᱡᱟᱹᱲᱤ ᱞᱮᱠᱟ ᱵᱩᱡᱷᱟᱹᱜ ᱠᱟᱱᱟ, ᱚᱠᱟ ᱨᱮᱯᱮ ᱛᱟᱦᱮᱱᱟ ᱱᱤᱛᱚᱝ? ᱥᱠᱩᱞ ᱚᱲᱟᱜ ᱜᱮ ᱟᱨ ᱥᱠᱩᱞ ᱚᱲᱟᱜ ᱜᱮ ᱟᱨ ᱚᱠᱟ ᱨᱮ ᱱᱟᱜ? ᱚᱱᱠᱟ ᱢᱟ ᱛᱟᱞᱮ ᱵᱟᱹᱪᱩᱜ ᱟᱹᱱᱤᱡ᱾ ᱮᱥᱴᱤ ᱚᱲᱟᱜ ᱦᱚᱸ ᱵᱟᱞᱮ ᱧᱟᱢ ᱟᱠᱟᱫ᱾ ᱮᱱᱠᱷᱟᱱ ᱡᱚᱢ ᱠᱚᱫᱚ ᱯᱮ ᱧᱟᱢᱮᱫᱼᱟ ᱪᱮ ᱵᱟᱝ? ᱡᱚᱢ ᱫᱚ ᱦᱚᱞᱟ ᱠᱷᱚᱱᱟᱜ ᱵᱚᱱᱫ ᱟᱠᱟᱱᱟ᱾ ᱦᱚᱞᱟ ᱠᱚ ᱵᱚᱱᱫ ᱟᱠᱟᱱᱟ? ᱮᱱᱠᱷᱟᱱ ᱢᱟ ᱟᱹᱭᱩᱵ ᱡᱟᱦᱟᱸ ᱟᱹᱭᱩᱵ ᱫᱷᱟᱹᱨᱤᱡ ᱜᱮ ᱮᱢ ᱠᱮᱭᱟ, ᱛᱮᱦᱮᱧ ᱫᱚ ᱯᱩᱨᱟᱹ ᱴᱳᱴᱟᱞ ᱵᱚᱱᱫ ᱟᱠᱟᱱᱟ᱾ ᱮᱱᱠᱷᱟᱱ ᱨᱮᱸᱜᱮᱡ ᱛᱮᱜᱮ ᱢᱮᱱᱟᱜ ᱯᱮᱭᱟ ᱮᱱᱠᱷᱟᱱ? ᱨᱮᱸᱜᱮᱡ ᱛᱮᱜᱮ ᱢᱮᱱᱟᱜ ᱞᱮᱭᱟ᱾ ଆଉ ତୁ ବି କହ। ଉଡ଼ି ଯାଇଛି, ଏଜବେଷ୍ଟର ଗାଦି ଖପର ଗାଇ ପୁରା ଚୁନା ହେଇଯାଇଛି। ନାଇଁ, ସରକାର ଯଦି, କ'ଣ ପାଇଁ ଆସିଛ ଆଜି? କ'ଣ ପାଇଁ ଆସିଛ? ଆମେ ଘର ପାଇଁ ଆସିଛୁ। ଘର ପାଇଁ ଆଜି ଦେଲେ ଆଜି? ନାଇଁ। କ'ଣ କହିଲେ? କିଛି ତ କହିଲେନି, ବାହାରିଲେନି ଭିଡ଼ିଓ। ଆଜି ଏତେ ବର୍ଷା ଏମିତି ଲାଗୁଛି, ଏବେ କୋଉଠି ରହିବ? ତିରପଲ ପରା ଗୋଟେ ଦେଇ କେମିତି ଦେଇକି ରହିବୁ? ସରକାର କି କ'ଣ ମାଗୁଛ ଆପଣ? ଆମେ ସରକାରକୁ ଘର ଯଦି ସେ ଘର ନ ଦେବ? ଘର ଆଉ ଅଲଗା ବ୍ୟବସ୍ଥା କରମୁ। ଭାଇ, ତମେ ଏକଲା ନି କରବ ନା ସମସ୍ତେ ଏଇ ଗ୍ରାମବାସୀ? ମିଶିକିରି କରମୁ। ଏକଲା କି ଆର୍ ହବ? ଘର କୋଉଠି ଗୋ? ଆମର ରୁମେ। ଆମର ଘର ଭାଙ୍ଗିଛି ମାନେ ଆମର ଘର ଦରକାର। ଆମେ ଛୋଟ ଛୋଟ ପିଲା ନେଇକି କାହିଁ ଯିବୁ ଆମେ ବର୍ଷାରେ? ସରକାର ତ କହୁଛି ସମସ୍ତଙ୍କୁ ପଇସା ଦେଇଛି। ପଇସା ଆମକୁ ମିଳି ନାହିଁ। ପଇସା ଦେଇବି ନା, ଆମକୁ ମିଳିବି ନା, ଆମେ ମିଳି ନାହିଁ ବୋଲି ତ ଆସିଛୁ ଆମେ। ନହେଲେ ଆସିଥାନ୍ତୁ ନା, ଏତେ ଖରାରେ ଛୋଟ ଛୋଟ ଛୁଆ ନେଇକି। ସରକାର ତ ନ୍ୟୁଜରେ କହୁଛି, ମୁଁ ସମସ୍ତଙ୍କୁ ପଇସା ଦେଲି, ଖାଇବା ଦେଉଛି। ଆମେ କିଛି ମିଳି ନାହିଁ ଆମକୁ ତ, ଆମେ ଭୂମିହୀନ, ଆମର ତ ଟିକଟ ବି ନାହିଁ, କିଛି ନାହିଁ। ଘର ଖୋଜିଲା ବେଳକୁ ଟିକଟ ଦେଉଛନ୍ତି। ଆମେ ଟିକଟ ନାହିଁ, କିଛି ନାହିଁ, ଆମେ ଟିକଟ କୋଉଠୁ ଆଣିକି ଦେବୁ? ଟିକଟ ଦେଲେ ଯାଇକି ଆମକୁ ଘର ଦେବ କହୁଛି, ତାହେଲେ ଆମେ ମଣିଷ ନାହିଁ ନା କିସ? ଯଦି ସରକାର ପଇସା ନ ଦେବ, କ'ଣ କରିବ? କ'ଣ କରିବୁ? ଅଲଗା ରାସ୍ତା ଦେଖିବ ଆଉ, ନଦେଲେ। ଠିକ୍ ଅଛି। ନଦେଲେ ଅଲଗା ରାସ୍ତା ଦେଖିବା ଆଉ, ଛୋଟ ଛୋଟ ଛୁଆ ନେଇକରି ଆମେ କୁଆଡ଼େ ଯିବୁ ଯଦି ଘର ଦେବେନି ହେଲେ? ଆରେ ଏବେ ଦେଖ ଲାଗୁଛି ବର୍ଷା ଭଳିଆ ଲାଗୁଛି, କୋଉଠି ରହିବ? ଏବେ ତ ଖଣ୍ଡେ ତିରପୋଲ ଦେଇଛି, ସେଇ ତିରପୋଲ ଦେଖିବା ଆଉ, ରହୁଛି ନା ଆମେ କିସ ହଉଛି। ତିରପୋଲ ତ ରହିବନି, ପବନ ଦେଲେ ମାନେ ଛିଡ଼ିଯିବ। ଆଉ ଛୁଆ ନେଇକି କାହା ଘରକୁ ଯିବା? ନକର ଘରକୁ ଯିବା ଆଉ ରହିବା ସେଇଠି। ଏତିକି ଛୋଟିଆଟା ଛୁଆକୁ ଧରିକି ଆସିଛନ୍ତି ଆପଣମାନେ? ହଁ, ଏତେ ଛୁଆକୁ ନେଇକି ଆସିଛୁ ଏତେ ଖରାରେ। ଏବେ ଖାଇବା ମିଳୁଛି କି ନାହିଁ ଏବେ? ଖାଇବା କାଲି ପାଖରୁ ବନ୍ଦ କରିଦିଆହେଇଛି। ତାହେଲେ ଆପଣମାନେ ଭୋକରେ ଆସିଛନ୍ତି? ହଁ, ଭୋକରେ ଆସିଛୁ। ଖାଇନି କିଛି ସକାଳୁ। ᱪᱮᱫ ᱞᱮᱠᱟ ᱯᱮ ᱦᱮᱡ ᱟᱠᱟᱱ ᱛᱟᱦᱮᱸᱫ? ᱛᱮᱦᱮᱧ ᱫᱚ ᱟᱞᱮ ᱚᱱᱟ ᱟᱨᱮᱞ ᱧᱩᱨ ᱮᱱ ᱠᱷᱟᱹᱛᱤᱨ ᱱᱟᱦᱟᱜ ᱞᱮ ᱦᱮᱡ ᱟᱠᱟᱱᱟ᱾ ᱢᱟᱱᱮ 20 ᱛᱟᱹᱨᱤᱠᱷ ᱧᱩᱨ ᱟᱠᱟᱱ ᱫᱚ ᱟᱨᱮᱞ, ᱚᱱᱟᱛᱮ ᱦᱮᱡ ᱟᱠᱟᱱᱟ᱾ ᱟᱪᱪᱷᱟ, ᱠᱷᱟᱹᱞᱤ ᱚᱱᱟ ᱥᱩᱢᱩᱝ ᱯᱮ ᱦᱮᱡ ᱟᱠᱟᱱᱟ ᱪᱮ? ᱟᱨᱮᱞ ᱠᱷᱟᱹᱛᱤᱨ ᱯᱮ ᱦᱮᱡ ᱟᱠᱟᱱᱟ ᱪᱮ ᱴᱟᱠᱟ ᱯᱩᱭᱥᱟᱹ ᱯᱮ ᱠᱷᱚᱡᱚᱜ ᱠᱟᱱᱟ ᱟᱯᱮ ᱫᱚ? ᱟᱫᱚ ᱚᱱᱟ ᱟᱞᱮᱭᱟᱜ ᱡᱚᱛᱚ ᱚᱥᱩᱵᱤᱫᱷᱟ ᱟᱠᱟᱫ ᱛᱟᱞᱮᱭᱟ, ᱚᱱᱟ ᱤᱫᱤ ᱠᱟᱛᱮ ᱴᱟᱠᱟ ᱯᱩᱭᱥᱟᱹ ᱞᱮ ᱠᱷᱚᱡᱚᱜ ᱠᱟᱱᱟ, ᱚᱲᱟᱜ ᱫᱩᱣᱟᱹᱨ ᱦᱚᱸ ᱜᱤᱫᱽᱨᱟᱹ ᱞᱮ ᱥᱩᱵᱤᱫᱷᱟ ᱦᱚᱸ ᱫᱚᱨᱠᱟᱨ, ᱤᱞᱮᱠᱴᱨᱤᱠ ᱦᱚᱸ ᱥᱩᱵᱤᱫᱷᱟ ᱜᱮ ᱫᱚᱨᱠᱟᱨ ᱟᱞᱮ ᱫᱚ᱾ ᱥᱚᱨᱠᱟᱨ ᱢᱟᱭ ᱞᱟᱹᱭᱮᱫᱼᱟ ᱛᱚ ᱯᱩᱨᱟᱹ ᱯᱩᱭᱥᱟᱹ ᱮᱢ ᱟᱠᱟᱫ ᱯᱮᱭᱟᱭ᱾ ᱯᱩᱭᱥᱟᱹ ᱫᱚ ᱚᱱᱟ ᱛᱮ ᱵᱟᱞᱮ ᱦᱩᱭᱩᱜᱼᱟ, ᱤᱱᱟᱹ ᱠᱚᱢ ᱜᱮ ᱮᱢ ᱟᱠᱟᱫ ᱠᱚᱫᱚ, ᱟᱫᱚ ᱚᱱᱟ ᱡᱚᱛᱚ ᱦᱚᱲ ᱵᱟᱞᱮ ᱧᱟᱢ ᱟᱠᱟᱫ, ᱚᱱᱟ 70% ᱵᱟᱞᱮ ᱧᱟᱢ ᱟᱠᱟᱫ ᱦᱚᱲ᱾ ᱚᱱᱟ ᱤᱫᱤ ᱠᱟᱛᱮ ᱞᱮ ᱫᱟᱹᱵᱤᱭᱮᱫᱼᱟ ᱱᱚᱰᱮ ᱫᱚ ᱵᱞᱚᱠ ᱠᱚ᱾ ᱦᱮᱸ, ᱥᱚᱨᱠᱟᱨ ᱴᱷᱮᱱ ᱯᱮ ᱠᱷᱚᱡᱚᱜ ᱠᱟᱱᱟ ᱯᱩᱭᱥᱟᱹ ᱴᱟᱠᱟ? ᱦᱮᱸ, ᱯᱩᱭᱥᱟᱹ ᱴᱟᱠᱟ ᱡᱮ ᱚᱲᱟᱜ ᱫᱩᱣᱟᱹᱨ ᱪᱮ ᱜᱤᱫᱽᱨᱟᱹ ᱠᱚᱣᱟᱜ ᱥᱩᱵᱤᱫᱷᱟ ᱪᱮ ᱡᱚᱢ ᱧᱩ ᱠᱚᱣᱟᱜ ᱥᱩᱵᱤᱫᱷᱟ ᱫᱚᱨᱠᱟᱨ ᱟᱞᱮ᱾ ᱟᱪᱪᱷᱟ, ᱮᱱᱠᱷᱟᱱ ᱛᱤᱱᱟᱹᱜ ᱦᱚᱲ ᱠᱚ ᱧᱟᱢ ᱟᱠᱟᱫ ᱯᱩᱭᱥᱟᱹ? ᱚᱱᱠᱟ ᱫᱚ ᱵᱟᱭ ᱢᱮᱱᱚᱜ ᱠᱟᱱᱟ, ᱚᱸᱰᱮ ᱠᱚᱢ ᱢᱟᱱᱮ 70% ᱛᱮ ᱵᱟᱞᱮ ᱧᱟᱢ ᱟᱠᱟᱫᱼᱟ᱾ ᱠᱤᱪᱷᱩ ᱠᱚ ᱧᱟᱢ ᱟᱠᱟᱫ, ᱠᱤᱪᱷᱩ ᱫᱚ ᱵᱟᱝᱟ᱾ ᱟᱫᱚ ᱚᱱᱟ ᱦᱚᱸ ᱠᱚᱢ ᱥᱚᱢ ᱛᱮ, ᱚᱱᱟ ᱤᱫᱤ ᱠᱟᱛᱮ 5 ᱞᱚᱠᱷᱚ ᱴᱟᱠᱟ ᱞᱮ ᱫᱟᱹᱵᱤ᱾ ᱥᱚᱨᱠᱟᱨ ᱫᱚ ᱚᱠᱚᱭ ᱴᱷᱮᱱ ᱯᱮ ᱪᱟᱞᱟᱣ ᱞᱮᱱᱟ? ᱵᱤᱰᱤᱳ ᱴᱷᱮᱱ ᱯᱮ ᱪᱟᱞᱟᱣ ᱞᱮᱱᱟ ᱪᱮ ᱛᱚᱦᱥᱤᱞᱫᱟᱨ ᱴᱷᱮᱱ ᱯᱮ ᱪᱟᱞᱟᱣ ᱞᱮᱱᱟ? ᱟᱞᱮ ᱛᱚᱦᱥᱤᱞᱫᱟᱨ ᱴᱷᱮᱱ ᱞᱮ ᱪᱟᱞᱟᱜᱼᱟ, ᱱᱤᱛᱚᱜ ᱵᱤᱰᱤᱳ ᱴᱷᱮᱱ ᱱᱚᱰᱮ ᱞᱮ ᱦᱮᱡ ᱟᱠᱟᱱᱟ᱾ ᱡᱩᱫᱤ ᱱᱚᱣᱟ ᱴᱟᱠᱟ ᱵᱟᱭ ᱫᱟᱹᱵᱤᱭᱟ, ᱵᱟᱭ ᱨᱮᱵᱮᱱᱟ, ᱮᱱᱠᱷᱟᱱ ᱟᱞᱮ ᱨᱟᱥᱛᱟ ᱦᱚᱸᱞᱮ ᱮᱥᱮᱫ ᱫᱟᱲᱮᱭᱟᱜᱼᱟ᱾ ᱟᱞᱮᱭᱟᱜ ᱠᱟᱛᱷᱟ ᱵᱟᱭ ᱟᱸᱡᱚᱢᱮᱜᱼᱟ᱾ ᱟᱞᱮ ᱛᱤᱨᱯᱚᱞ ᱮᱢ ᱟᱠᱟᱫ ᱞᱮᱭᱟ, ᱟᱪᱪᱷᱟ, ᱡᱟ ᱛᱤᱨᱯᱚᱞ᱾ ᱛᱚ ᱦᱚᱭ ᱫᱟᱜ ᱦᱤᱡᱩᱜ ᱠᱟᱱᱟ, ᱚᱱᱟ ᱵᱷᱚᱡᱽ ᱵᱟᱝ ᱚᱴᱟᱝᱟ, ᱟᱨ ᱚᱠᱟ ᱠᱟᱛᱟ ᱞᱮ, ᱟᱞᱮ ᱜᱤᱫᱽᱨᱟᱹ ᱯᱤᱫᱽᱨᱟᱹ ᱚᱠᱟ ᱞᱮ ᱛᱟᱦᱮᱱᱟ? ᱦᱩᱲᱩ ᱪᱟᱣᱞᱮ ᱞᱚᱦᱚᱫ ᱪᱟᱵᱟᱭᱮᱱᱟ᱾ ᱦᱚᱭ ᱫᱟᱜ ᱛᱮ ᱡᱚᱛᱚ ᱟᱨᱮᱞ ᱠᱚ ᱪᱟᱵᱟ ᱟᱠᱟᱫ ᱛᱟᱞᱮᱭᱟ, ᱡᱚᱢ ᱫᱷᱩᱨᱤ ᱪᱟᱵᱟ ᱟᱠᱟᱫ, ᱚᱲᱟᱜ ᱫᱩᱣᱟᱹᱨ ᱨᱟᱹᱯᱩᱫ ᱪᱟᱵᱟ ᱟᱠᱟᱫ᱾ ଘର କୋଉଠି ଗୋ? ଜୁଡ଼ିଆ, ଜୁଡ଼ିଆ ଜିପି, ଜୁଡ଼ିଆ ଜିପି। ଆଜି ଏତେ ଭିଡ଼ କ'ଣ ପାଇଁ ହେଇଛି ଗୋ? ଘର ପାଇଁ, ଆମ ଘର ଭାଙ୍ଗି ଯାଇଛି। ଆପଣଙ୍କର ସବୁ ଘର ଭାଙ୍ଗି ଯାଇଛି? ଆଉ ସରକାର ତ କହୁଛି ଆପଣଙ୍କୁ ସମସ୍ତଙ୍କୁ ପଇସା ମିଳିଛି ବୋଲି। କାଇଁ, ପଇସା ତ ମିଳିନି ଆମକୁ। ସରକାର ତ ଘୋଷଣା କରିଛି କି ପୁରା ନ୍ୟୁଜ୍ ଚ୍ୟାନେଲରେ କହିଛନ୍ତି କି ପଇସା ଅଛି। କିଛି ନାହିଁ। ସରକାର ଏବେ ଆପଣ କୋଉଠୁ ଆସିଥିଲେ? କାହା ପାଖକୁ ଆସିଥିଲେ? ଆମେ ତ କାହାରିକି ଚିହ୍ନିନି, ବିଡିଓକେ ବି ଚିହ୍ନିନି, କି ଆରଆଇକୁ ବି ଚିହ୍ନିନି। ଆଉ ଲୋକ ଆଇଲେ ବେଳେ ଆମେ ବି ଆସିଲା। ଆପଣମାନେ କ'ଣ ମାଗୁଛନ୍ତି ଏବେ? ଆମେ ଘର ମାଗୁଛୁ। ଯଦି ସରକାର ଯଦି ଘର ନ ଦେବେ, ତାପରେ କ'ଣ କରିବେ ଆପଣ? ନ ଦେଲେ ଆଉ କି କାମ କରିବୁ, ଯାହାହେଲେ ତିରପାଲ ଗୁଡ଼େ ମିଳିଛି, ଧାନ ଚାଉଳ ମିଳିଯାଇଛି। ଆଉ କେତେ ଜଣ କହୁଛନ୍ତି କି ଯଦି ପଇସା ନ ଦେବ, ତାହେଲେ ରାଜରାସ୍ତାକୁ ଓହ୍ଲେଇବେ ବୋଲି କହୁଛନ୍ତି। ହଁ, ଓହ୍ଲେଇବା। ସମସ୍ତେ ଆସିବେ ମାନେ ଆମେ ବି ଆସିବା। ଆପଣଙ୍କର ଦାବି ରହିଲା ଘର ଖଣ୍ଡେ ମିଳୁ, ଆଉ ଯାହା କ୍ଷୟକ୍ଷତି ଅଛି ଆପଣଙ୍କ ଧାନ ଚାଉଳ ତାହା ମିଳୁ। ସେଇଟା ମିଳିବାର ମୁଁ ଚାହୁଁଛି।